ᱥᱟᱱᱟᱢ ᱠᱚᱜᱮ ᱡᱚᱦᱟᱨ, ᱟᱨ ᱱᱚᱣᱟ ᱵᱤᱡᱮᱱᱫᱨᱚ ᱦᱟᱸᱥᱫᱟ ᱤᱭᱩᱴᱩᱵᱽ ᱦᱚᱨᱟᱛᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱡᱟᱦᱟᱸᱭ ᱠᱚ ᱱᱟᱣᱟ ᱯᱮ ᱦᱮᱡ ᱟᱨ ᱵᱷᱟᱹᱜᱤ ᱥᱟᱺᱦᱤᱡ ᱵᱟᱰᱟᱭ ᱞᱟᱹᱜᱤᱫ ᱥᱮ ᱟᱭᱢᱟ ᱦᱚᱲ ᱠᱚ ᱵᱟᱰᱟᱭ ᱞᱟᱹᱜᱤᱫ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱛᱮᱦᱮᱧᱟᱜ ᱯᱷᱮᱠᱴ ᱠᱟᱛᱷᱟ ᱨᱮᱫᱚ ᱱᱚᱝᱠᱟᱱᱟᱜ ᱵᱚ ᱞᱟᱹᱭᱟ ᱡᱮ ᱱᱚᱣᱟ ᱨᱚᱦᱚᱥᱭᱚᱢᱚᱭ ᱫᱩᱱᱤᱭᱟᱹ ᱥᱟᱶ ᱡᱚᱲᱟᱣ ᱟᱠᱟᱱ ᱮᱭᱟᱭ ᱜᱚᱴᱟᱝ ᱚᱱᱠᱟᱱ ᱯᱷᱮᱠᱴ ᱠᱟᱛᱷᱟ ᱠᱚ, ᱡᱟᱦᱟᱸ ᱫᱚ ᱚᱱᱟ ᱵᱟᱵᱚᱫ ᱛᱮ ᱞᱟᱹᱭ ᱠᱟᱛᱮ ᱦᱚᱸ ᱵᱟᱢ ᱵᱩᱡᱷᱟᱹᱣᱟ ᱟᱢ ᱫᱚ ᱯᱟᱹᱛᱭᱟᱹᱣ᱾ ᱥᱟᱱᱟᱢ ᱠᱚᱣᱟᱜ ᱜᱮ ᱤᱪᱪᱷᱟ ᱡᱮ ᱡᱤᱵᱚᱱ ᱨᱮᱱᱟᱜ ᱥᱟᱱᱟᱢ ᱞᱮᱠᱟ, ᱢᱮᱱᱫᱚ ᱟᱭᱢᱟ ᱞᱮᱠᱟᱱ ᱡᱩᱫᱟᱹ ᱡᱩᱫᱟᱹ ᱡᱤᱱᱤᱥ ᱵᱟᱰᱟᱭ ᱢᱮᱱᱟᱜ ᱛᱟᱵᱚᱱᱟ, ᱟᱨ ᱚᱱᱟ ᱟᱵᱚᱣᱟᱜ ᱢᱮᱫ ᱛᱮ ᱧᱮᱞ ᱠᱟᱛᱮ ᱵᱚᱱ ᱯᱟᱹᱛᱭᱟᱹᱣ ᱠᱟᱱᱟ᱾ ᱢᱮᱱᱠᱷᱟᱱ ᱟᱯᱥᱳᱥ ᱨᱮᱱᱟᱜ ᱫᱩᱱᱤᱭᱟᱹ ᱤᱱᱟᱹᱜ ᱢᱟᱨᱟᱝ ᱢᱮᱱᱟᱜᱼᱟ ᱡᱮ ᱡᱟᱦᱟᱸᱭ ᱢᱟᱹᱱᱢᱤ ᱟᱡᱟᱜ ᱡᱤᱵᱚᱱ ᱨᱮ ᱯᱩᱨᱟᱹ ᱫᱩᱱᱤᱭᱟᱹ ᱧᱮᱞ ᱦᱚᱸ ᱵᱟᱭ ᱫᱟᱲᱮᱭᱟᱜᱼᱟ᱾ ᱚᱱᱠᱟᱨᱮ ᱛᱮᱦᱮᱧ ᱟᱵᱚ ᱟᱵᱚᱣᱟᱜ ᱟᱯᱮ ᱠᱚ ᱱᱚᱣᱟ ᱨᱚᱦᱚᱥᱭᱚᱢᱚᱭ ᱫᱩᱱᱤᱭᱟᱹ ᱨᱮᱱᱟᱜ ᱡᱚᱲᱟᱣ ᱟᱠᱟᱱ ᱯᱷᱮᱠᱴ ᱠᱟᱛᱷᱟ ᱠᱚ ᱵᱟᱵᱚᱫ ᱤᱧ ᱞᱟᱹᱭᱟ, ᱡᱟᱦᱟᱸ ᱫᱚ ᱚᱱᱟ ᱵᱟᱵᱚᱫ ᱛᱮ ᱵᱟᱰᱟᱭ ᱠᱟᱛᱮ ᱟᱹᱰᱤ ᱡᱩᱫᱟᱹ ᱯᱮ ᱟᱴᱠᱟᱨᱟ᱾ ᱛᱚ ᱯᱳᱭᱞᱳ ᱦᱩᱭᱩᱜ ᱠᱟᱱᱟ, ᱯᱷᱨᱟᱱᱥ ᱨᱮᱱᱟᱜ ᱨᱟᱡᱽᱫᱷᱟᱱᱤ ᱯᱮᱨᱤᱥ ᱨᱮ ᱡᱟᱦᱟᱸ ᱛᱤᱱᱟᱹᱜ ᱢᱟᱹᱱᱢᱤ ᱢᱮᱱᱟᱜ ᱠᱚᱣᱟ, ᱚᱱᱟ ᱠᱷᱚᱱ ᱵᱟᱹᱲᱛᱤ ᱫᱚ ᱥᱮᱛᱟ ᱠᱚᱣᱟᱜ ᱮᱞᱮᱞ ᱵᱟᱹᱲᱛᱤ ᱢᱮᱱᱟᱜᱼᱟ᱾ ᱱᱚᱰᱮ ᱢᱮᱴᱨᱳ ᱨᱮ ᱥᱮᱛᱟ ᱠᱚ ᱤᱫᱤ ᱞᱟᱹᱜᱤᱫ ᱪᱮᱫ ᱦᱚᱸ ᱮᱥᱮᱫ ᱵᱟᱹᱱᱩᱜᱼᱟ᱾ ᱫᱚᱥᱟᱨ ᱦᱩᱭᱩᱜ ᱠᱟᱱᱟ, ᱱᱤᱣᱡᱤᱞᱮᱱᱰ ᱚᱱᱠᱟᱱ ᱫᱤᱥᱚᱢ ᱠᱟᱱᱟ ᱡᱟᱦᱟᱸ ᱨᱮ ᱦᱚᱲ ᱠᱷᱚᱱᱟᱜ ᱵᱟᱹᱲᱛᱤ ᱵᱷᱤᱲᱤ ᱨᱮᱱᱟᱜ ᱮᱞᱮᱞ ᱵᱟᱹᱲᱛᱤ ᱢᱮᱱᱟᱜᱼᱟ᱾ ᱱᱚᱰᱮ ᱫᱤᱱᱟᱹᱢ ᱜᱮ ᱯᱨᱚᱛᱤ ᱢᱤᱫ ᱦᱚᱲ ᱨᱮᱱᱟᱜ ᱦᱤᱥᱟᱹᱵ ᱞᱮᱠᱟᱛᱮ ᱛᱩᱨᱩᱭ ᱜᱚᱴᱟᱝ ᱵᱷᱤᱲᱤ ᱢᱮᱱᱟᱜ ᱠᱚᱣᱟ᱾ ᱛᱮᱥᱟᱨ ᱠᱟᱛᱷᱟ ᱦᱩᱭᱩᱜᱼᱟ, ᱨᱚᱴᱮ ᱡᱚᱠᱷᱚᱱ ᱡᱟᱦᱟᱱ ᱛᱤᱡᱩ ᱠᱚ ᱡᱚᱢᱮᱫ ᱠᱚᱣᱟ ᱠᱷᱟᱱ ᱩᱱᱠᱩᱣᱟᱜ ᱢᱮᱫ ᱫᱚ ᱵᱚᱱᱫᱚᱜᱼᱟ᱾ ᱯᱩᱱᱟᱜ ᱠᱟᱛᱷᱟ ᱨᱮ ᱦᱩᱭᱩᱜ ᱠᱟᱱᱟ, ᱥᱟᱛᱨᱟᱧᱡᱽ ᱨᱮ ᱫᱩᱱᱤᱭᱟᱹ ᱨᱮᱱᱟᱜ ᱥᱟᱱᱟᱢ ᱠᱷᱚᱱ ᱦᱟᱛᱟᱝ ᱟᱱᱟᱜ ᱵᱤᱰᱟᱹᱣ ᱞᱮᱠᱟᱱᱟᱜ ᱢᱤᱫ ᱠᱷᱮᱞᱳᱰ ᱠᱟᱱᱟ᱾ ᱥᱟᱛᱨᱟᱧᱡᱽ ᱨᱮᱱᱟᱜ ᱠᱷᱚᱡᱽ ᱵᱷᱟᱨᱚᱛ ᱨᱮ ᱦᱩᱭ ᱞᱮᱱ ᱛᱟᱦᱮᱸ ᱠᱟᱱᱟ᱾ ᱢᱟᱹᱱᱢᱤ ᱥᱟᱬᱮᱥ ᱨᱮᱱᱟᱜ ᱢᱮᱱ ᱠᱟᱱᱟ ᱡᱮ ᱥᱟᱛᱨᱟᱧᱡᱽ ᱠᱷᱮᱞᱳᱰ ᱦᱩᱭ ᱞᱮᱱᱠᱷᱟᱱ ᱦᱟᱛᱟᱝ ᱨᱮᱱᱟᱜ ᱵᱩᱨᱫᱷᱤ ᱠᱮᱯᱟᱥᱤᱴᱤ ᱨᱮ ᱥᱩᱫᱷᱨᱟᱹᱣ ᱦᱩᱭ ᱫᱟᱲᱮᱭᱟᱜᱼᱟ ᱟᱨ ᱚᱱᱟ ᱠᱷᱚᱱ ᱟᱱᱟᱴ ᱟᱱᱟᱜ ᱠᱩᱠᱞᱤ ᱠᱷᱚᱱ ᱥᱩᱡᱷᱟᱣ ᱞᱟᱹᱜᱤᱫ ᱥᱮ ᱥᱩᱞᱡᱷᱟᱣ ᱞᱟᱹᱜᱤᱫ ᱱᱚᱣᱟ ᱨᱮ ᱫᱟᱲᱮ ᱦᱩᱭ ᱫᱟᱲᱮᱭᱟᱜᱼᱟ᱾ ᱟᱯᱮ ᱠᱚ ᱱᱚᱣᱟ ᱵᱟᱰᱟᱭ ᱠᱟᱛᱮ ᱡᱩᱫᱟᱹ ᱯᱮ ᱟᱴᱠᱟᱨᱟ ᱡᱮ ᱫᱩᱱᱤᱭᱟᱹ ᱨᱮ ᱤᱝᱞᱤᱥ ᱯᱟᱹᱨᱥᱤ ᱥᱮ ᱤᱝᱞᱤᱥ ᱨᱚᱲ ᱨᱮ ᱪᱷᱟᱯᱟ ᱥᱚᱫᱚᱨ ᱟᱠᱟᱱ ᱯᱚᱛᱚᱵ ᱥᱟᱛᱨᱟᱝᱡᱽ ᱵᱟᱵᱚᱫ ᱜᱮ ᱢᱮᱱᱟᱜ ᱛᱟᱦᱮᱸ ᱠᱟᱱᱟ᱾ ᱢᱚᱬᱮᱭᱟᱱᱟᱜ ᱯᱷᱮᱠᱴ ᱠᱟᱛᱷᱟ ᱞᱮᱠᱟ ᱛᱮᱫᱚ, ᱰᱚᱞᱯᱷᱤᱱ ᱦᱟᱹᱠᱩ 5 ᱠᱷᱚᱱ 8 ᱴᱤᱯᱤᱡ ᱦᱟᱹᱵᱤᱡ ᱟᱠᱚᱣᱟᱜ ᱥᱟᱦᱮᱸᱫ ᱠᱚ ᱮᱥᱮᱫ ᱫᱟᱲᱮᱭᱟᱜᱼᱟ᱾ ᱤᱱᱟᱹ ᱦᱚᱸ ᱵᱟᱝ, ᱱᱩᱠᱩ ᱦᱟᱹᱠᱩ ᱢᱤᱫᱴᱮᱱ ᱢᱮᱫ ᱡᱷᱤᱡ ᱠᱟᱛᱮ ᱦᱚᱸ ᱠᱚ ᱡᱟᱹᱯᱤᱫ ᱫᱟᱲᱮᱭᱟᱜᱼᱟ᱾ ᱛᱩᱨᱩᱭᱟᱜ ᱠᱟᱛᱷᱟ ᱞᱮᱠᱟᱛᱮ, ᱥᱩᱛᱩᱨᱢᱩᱨᱜ ᱟᱜ ᱢᱮᱫ ᱩᱱᱠᱩᱣᱟᱜ ᱦᱟᱛᱟᱝ ᱠᱷᱚᱱ ᱵᱟᱹᱲᱛᱤ ᱠᱟᱹᱢᱤᱭᱮᱫᱟᱭ᱾ ᱟᱨ ᱵᱟᱲᱟᱭᱟᱵᱚᱱ, ᱱᱩᱠᱩ ᱫᱩᱱᱤᱭᱟᱹ ᱨᱤᱱᱤᱡ ᱥᱮ ᱡᱮᱜᱮᱛ ᱡᱟᱠᱟᱛ ᱨᱤᱱᱤᱡ ᱥᱟᱱᱟᱢ ᱠᱷᱚᱱ ᱢᱟᱨᱟᱝ ᱪᱮᱬᱮ ᱫᱚ ᱥᱩᱛᱩᱨᱢᱩᱨᱜ ᱠᱟᱱᱟ ᱠᱚ᱾ ᱥᱩᱛᱩᱨᱢᱩᱨᱜ ᱟᱜ ᱧᱤᱨ ᱫᱚ ᱢᱮᱱᱟᱜᱼᱟ 60 ᱠᱷᱚᱱ 70 ᱠᱤᱞᱳᱢᱤᱴᱟᱨ ᱯᱨᱚᱛᱤ ᱴᱟᱲᱟᱝ ᱢᱮᱱᱟᱜᱼᱟ᱾ ᱟᱨ ᱮᱭᱟᱭ ᱠᱟᱛᱷᱟ ᱞᱮᱠᱟᱛᱮ, ᱠᱳᱠᱟ ᱠᱳᱞᱟ᱾ ᱠᱳᱠᱟ ᱠᱳᱞᱟ ᱨᱮ ᱡᱩᱫᱤ ᱨᱚᱝ ᱵᱟᱝ ᱵᱚ ᱢᱮᱥᱟᱦᱟᱜᱼᱟ, ᱤᱠᱷᱟᱱ ᱱᱚᱣᱟ ᱨᱮ ᱨᱚᱝ ᱡᱟᱦᱟᱸ ᱧᱮᱞᱚᱜᱼᱟ, ᱚᱱᱟ ᱫᱚ ᱦᱟᱹᱨᱭᱟᱹᱲ ᱧᱮᱞᱚᱜᱼᱟ᱾ ᱛᱚ, ᱛᱮᱦᱮᱧᱟᱜ ᱯᱷᱮᱠᱴ ᱠᱟᱛᱷᱟ ᱟᱯᱮ ᱠᱚ ᱛᱟᱞᱟᱨᱮ ᱥᱚᱫᱚᱨ ᱠᱮᱜᱼᱟ᱾ ᱢᱟ ᱛᱚᱵᱮ ᱠᱷᱟᱱ ᱱᱚᱣᱟ ᱵᱷᱤᱰᱤᱭᱳ ᱟᱨ ᱯᱷᱮᱠᱴ ᱦᱚᱨᱟᱛᱮ ᱱᱤᱝᱠᱟ ᱜᱮ ᱵᱟᱱᱟ ᱵᱚ ᱛᱟᱦᱮᱱᱟ᱾